ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱛᱮᱦᱮᱧ ᱫᱚ ᱟᱹᱰᱤ ᱥᱮᱛᱟᱜ ᱨᱮᱜᱮ ᱦᱮᱡ ᱮᱱᱟ ᱟᱯᱮ ᱠᱚ ᱥᱟᱢᱟᱝ ᱨᱮ᱾ ᱛᱤᱱᱟᱹᱜ ᱵᱟᱡᱟᱜ ᱠᱟᱱᱟ? 7:30 ᱵᱟᱡᱟᱜ ᱠᱟᱱᱟ᱾ ᱛᱚ ᱟᱥᱟᱭᱟᱹᱧ ᱵᱷᱟᱜᱮ ᱜᱮ ᱢᱮᱱᱟᱜ ᱯᱮᱭᱟ ᱡᱚᱛᱚ ᱦᱚᱲ ᱜᱮ, ᱤᱧ ᱦᱚᱸ ᱛᱚ ᱵᱷᱟᱜᱮ ᱢᱤᱱᱟᱹᱧᱟ᱾ ᱛᱚ ᱪᱚᱞᱚ ᱛᱚᱵᱮ ᱛᱮᱦᱮᱧᱟᱜ ᱵᱞᱚᱜ ᱵᱚᱱ ᱟᱨᱟᱢᱵᱚ ᱞᱮᱜᱮ᱾ ᱵᱟᱹᱵᱩ ᱯᱟᱲᱦᱟᱜ ᱮ ᱪᱟᱞᱟᱜ ᱞᱟᱹᱜᱤᱫ ᱛᱮ ᱛᱮᱦᱮᱧ ᱫᱚ ᱥᱮᱛᱟᱜ ᱥᱮᱛᱟᱜ ᱤᱧ ᱵᱮᱨᱮᱫ ᱟᱠᱟᱱᱟ᱾ ᱛᱚ ᱦᱚᱸᱜᱼᱚᱭ ᱱᱟᱹᱠᱤᱡ ᱮ ᱠᱟᱹᱱᱟᱹᱧ, ᱤᱫᱤ ᱦᱚᱴᱚ ᱠᱟᱭ ᱞᱟᱹᱜᱤᱫ ᱤᱧ᱾ ᱴᱟᱴᱟ᱾ ᱦᱟᱯᱮ, ᱟᱹᱣᱨᱤᱧ ᱪᱟᱞᱟᱜ ᱫᱚ᱾ ᱢᱟᱠᱥ᱾ ᱢᱟᱠᱥ ᱦᱚᱨᱚᱜ ᱛᱟᱢ᱾ ᱠᱷᱩᱞᱟᱹᱣ ᱢᱮ ᱵᱮᱴᱟ, ᱠᱷᱩᱞᱟᱹᱣ ᱢᱮ᱾ ᱱᱚᱜᱼᱚᱭ ᱵᱟᱹᱵᱩ ᱤᱫᱤ ᱦᱚᱴᱚ ᱠᱟᱭ ᱠᱟᱹᱱᱟᱹᱧ᱾ ᱵᱮᱥᱤ ᱥᱟᱺᱜᱤᱧ ᱫᱚ ᱵᱟᱝ, ᱯᱟᱥᱮᱨ ᱚᱲᱟᱜ ᱜᱮ ᱪᱟᱞᱟᱜᱼᱟᱭ᱾ ᱠᱷᱩᱞᱟᱹᱣ ᱢᱮ, ᱠᱷᱩᱞᱟᱹᱣ ᱫᱟᱲᱮᱭᱟᱫᱟᱢ? ᱪᱚᱞᱚ᱾ ᱵᱳᱭ ᱵᱮᱜᱽ ᱥᱟᱵ ᱛᱟᱢ᱾ ᱛᱚ ᱱᱚᱜᱼᱚᱭ ᱧᱮᱞ ᱠᱮᱫᱟ ᱯᱮ, ᱥᱩᱨ ᱨᱮᱜᱮ ᱪᱟᱞᱟᱜ ᱠᱟᱱᱟᱭ, ᱯᱟᱥᱮᱨ ᱚᱲᱟᱜ ᱜᱮ᱾ ᱵᱟᱵᱟᱨᱮ, ᱱᱚᱜᱼᱚᱭ ᱡᱚᱢ ᱟᱨᱟᱢᱵᱚ ᱜᱚᱫ ᱠᱟᱫᱟᱭ᱾ ᱦᱮᱸ, ᱤᱧ ᱟᱹᱣᱨᱤ ᱡᱚᱢ ᱛᱮᱜᱮ ᱟᱡ ᱡᱚᱢ ᱜᱚᱫ ᱠᱟᱫᱟᱭ᱾ ᱟᱡ ᱢᱟᱛᱚ ᱪᱮᱫ ᱦᱚᱸ ᱵᱟᱭ ᱵᱮᱱᱟᱣᱟ, ᱦᱮᱸ, ᱠᱷᱟᱹᱞᱤ ᱤᱧ ᱜᱮ ᱠᱚᱭᱚᱜ ᱠᱤᱧᱟᱭ ᱮᱠᱵᱟᱨᱮ, ᱜᱚᱲᱚ ᱦᱚᱸ ᱵᱟᱭ ᱜᱚᱲᱚ ᱟᱢᱟ, ᱪᱮᱫ ᱦᱚᱸ ᱵᱟᱢ ᱵᱮᱱᱟᱣ᱾ ᱪᱤᱠᱟᱹᱭᱮᱫᱟ? ᱱᱚᱣᱟ ᱚᱲᱟᱜ ᱤᱧ ᱢᱩᱪᱷᱟᱹᱣ ᱮᱫᱟ ᱛᱮᱦᱮᱧ ᱫᱚ᱾ ᱛᱮᱦᱮᱧ ᱫᱚ ᱵᱨᱤᱦᱚᱥᱯᱚᱛᱤᱵᱟᱨ ᱠᱟᱱᱟ ᱛᱚ, ᱚᱲᱟᱜ ᱤᱧ ᱢᱩᱪᱷᱟᱹᱣ ᱮᱫᱟ᱾ ᱵᱟᱹᱵᱩ ᱯᱟᱲᱦᱟᱣ ᱤᱫᱤ ᱦᱚᱴᱚ ᱠᱟᱛᱮ ᱛᱚ ᱡᱷᱚᱛᱚᱣᱟᱜ ᱤᱧ ᱠᱟᱹᱢᱤ ᱦᱟᱛᱟᱲ ᱠᱟᱫᱟ᱾ ᱛᱚ ᱵᱟᱹᱵᱩ ᱞᱟᱹᱜᱤᱫ ᱠᱤᱪᱷᱩ ᱵᱨᱮᱠᱯᱷᱟᱥᱴ ᱤᱧ ᱵᱮᱱᱟᱣ ᱠᱟᱫᱟ᱾ ᱛᱚ ᱟᱹᱞᱤᱧ ᱫᱚᱞᱤᱧ ᱡᱚᱢ ᱮᱫᱟ, ᱵᱟᱹᱵᱩ ᱦᱮᱡ ᱞᱮᱱᱠᱷᱟᱱᱮ ᱩᱱᱤ ᱦᱚᱸ ᱡᱚᱢᱟᱭ ᱦᱟᱸᱜ᱾ ᱛᱚ ᱱᱚᱣᱟ ᱜᱮ ᱠᱩᱥᱤᱭᱟᱜᱼᱟᱭ ᱵᱮᱥᱤ, ᱚᱱᱟ ᱠᱷᱟᱹᱛᱤᱨ ᱱᱚᱣᱟ ᱜᱮᱞᱮ ᱵᱮᱱᱟᱣᱟ᱾ ᱛᱚ ᱱᱚᱜᱼᱚᱭ ᱮᱱᱟᱝ ᱨᱮᱜᱮᱧ ᱩᱫᱩᱜ ᱟᱫ ᱯᱮᱭᱟ, ᱢᱟᱱᱮ ᱚᱱᱮ ᱯᱟᱣᱨᱩᱴᱤ ᱨᱮᱱᱟᱜ ᱡᱟᱦᱟᱸ ᱵᱮᱞᱮ ᱫᱤᱭᱮ ᱯᱩᱨᱟᱹ ᱢᱟᱠᱷᱟ ᱢᱟᱠᱷᱤ ᱠᱟᱛᱮ ᱚᱱᱟ ᱥᱩᱱᱩᱢ ᱨᱮ ᱪᱷᱟᱠᱟᱣ ᱠᱟᱹᱫᱟᱹᱧ ᱟᱨᱠᱤ, ᱟᱨ ᱴᱚᱢᱮᱴᱳ ᱥᱚᱥ ᱫᱤᱭᱮ ᱡᱚᱢ ᱫᱟᱞᱮ, ᱚᱱᱟᱜᱮ ᱠᱩᱥᱤᱭᱟᱜᱼᱟᱭ ᱵᱟᱹᱵᱩ ᱫᱚ ᱵᱮᱥᱤ᱾ ᱩᱱᱤ ᱰᱮᱞᱤ ᱜᱮ ᱪᱟᱞᱟᱜᱼᱟᱭ ᱛᱚ ᱯᱟᱲᱦᱟᱜ, ᱟᱫᱚ ᱡᱟᱦᱟᱱᱟᱜ ᱵᱟᱝ ᱡᱟᱦᱟᱱᱟᱜ ᱜᱮ ᱵᱮᱱᱟᱣ ᱦᱟᱛᱟᱲᱤᱧ᱾ ᱛᱚ ᱥᱮᱛᱟᱜ ᱫᱚ ᱥᱩᱫᱷᱩ ᱦᱚᱨᱞᱤᱠᱥ ᱧᱩ ᱠᱟᱛᱮ ᱜᱮ ᱥᱮᱱ ᱟᱠᱟᱱᱟᱭ᱾ ᱠᱷᱟᱹᱞᱤ ᱩᱱᱟᱹᱜ ᱥᱮᱛᱟᱜ ᱨᱮᱢᱟ ᱪᱮᱫ ᱦᱚᱸ ᱠᱚᱨᱟᱣ ᱵᱟᱝ ᱜᱟᱱᱚᱜᱼᱟ, ᱛᱚ ᱚᱱᱟ ᱩᱱᱤ ᱦᱚᱨᱞᱤᱠᱥ ᱧᱩ ᱠᱟᱛᱮ ᱥᱮᱱ ᱟᱠᱟᱱᱟᱭ᱾ ᱛᱚ ᱱᱚᱜᱼᱚᱭ ᱵᱮᱱᱟᱣ ᱦᱟᱛᱟᱲ ᱠᱟᱫᱤᱧ, ᱩᱱᱤ ᱦᱮᱡ ᱠᱟᱛᱮ ᱦᱟᱸᱜ ᱱᱚᱣᱟ ᱡᱚᱢᱟᱭ᱾ ᱵᱮᱴᱟ, ᱥᱤᱵᱤᱞ ᱠᱟᱱᱟ? ᱥᱤᱵᱤᱞ ᱠᱟᱱᱟ ᱵᱮᱴᱟ? ᱵᱤᱴᱩ ᱨᱮ, ᱱᱚᱛᱮ ᱠᱚᱭᱚᱜ᱾ ᱨᱟᱹᱜᱤ ᱠᱟᱱᱟᱭ, ᱵᱟᱭ ᱠᱚᱭᱚᱜᱟ᱾ ᱪᱮᱫ ᱠᱚᱪᱚ ᱨᱟᱹᱜᱤ ᱠᱟᱱᱟᱭ᱾ ᱚᱲᱟᱜ ᱮ ᱥᱮᱱ ᱞᱮᱱᱟ ᱢᱚᱱᱮ ᱦᱚᱭ, ᱯᱚᱲᱟ ᱠᱚ ᱵᱟᱭ ᱫᱟᱲᱮ ᱠᱟᱣᱫᱟ, ᱫᱟᱞ ᱠᱟᱫᱮ᱾ ᱨᱟᱹᱜᱤ ᱠᱟᱱᱟᱭ, ᱵᱟᱭ ᱠᱚᱭᱚᱜ ᱫᱟ᱾ ᱱᱚᱜᱼᱚᱭ ᱧᱮᱞ ᱛᱟᱵᱚᱱ ᱯᱮ ᱪᱮᱫᱠᱟ ᱫᱟᱜ ᱫᱟᱭ ᱥᱮᱛᱟᱜ ᱠᱷᱚᱱᱟᱜ᱾ ᱟᱯᱮ ᱥᱮᱫ ᱫᱟᱜ ᱮᱫᱟᱭ ᱥᱮ ᱵᱟᱭ ᱫᱟᱜ ᱮᱫᱟ ᱵᱟᱹᱧ ᱵᱟᱲᱟᱭᱟ, ᱠᱤᱱᱛᱩ ᱟᱞᱮ ᱥᱮᱫ ᱫᱚ ᱫᱚᱢᱮ ᱫᱟᱜ ᱮᱫᱟᱭ᱾ ᱱᱚᱜᱼᱚᱭ ᱧᱮᱞ ᱯᱮ, ᱠᱷᱩᱵ ᱫᱟᱜ ᱮᱫᱟᱭ᱾ ᱟᱨᱚ ᱦᱚᱭᱟᱜ ᱠᱟᱱᱟᱭ, ᱦᱚᱭ ᱟᱛᱮ ᱫᱟᱜ ᱮᱫᱟᱭ᱾ ᱛᱚ ᱟᱯᱮ ᱥᱮᱫ ᱫᱟᱜ ᱮᱫᱟ ᱥᱮ ᱵᱟᱭ ᱫᱟᱜ ᱮᱫᱟ, ᱛᱟᱦᱞᱮ ᱠᱚᱢᱮᱱᱴ ᱛᱮ ᱵᱟᱲᱟᱭ ᱦᱚᱪᱚᱧ ᱯᱮ᱾ ᱦᱮᱸ, ᱱᱚᱜᱼᱚᱭ ᱧᱮᱞ ᱛᱟᱵᱚᱱ ᱯᱮ, ᱚᱱᱠᱟ ᱨᱮ ᱠᱤᱪᱷᱩ ᱥᱚᱵᱽᱡᱤ ᱨᱚᱦᱚᱭ ᱦᱩᱭ ᱠᱟᱱᱟ᱾ ᱛᱚ ᱚᱱᱟᱜᱮ ᱱᱚᱜᱼᱚᱭ ᱡᱷᱤᱸᱜᱟᱹ ᱵᱟᱦᱟ ᱠᱟᱱᱟ, ᱵᱚᱨᱵᱚᱴᱤ ᱦᱚᱸ ᱢᱮᱱᱟᱜᱼᱟ, ᱵᱷᱮᱱᱰᱤ ᱠᱚᱦᱚᱸ ᱢᱮᱱᱟᱜᱼᱟ᱾ ᱚᱱᱟ ᱫᱚ ᱱᱚᱜᱼᱚᱭ ᱵᱮᱸᱜᱟᱲ, ᱱᱚᱣᱟ ᱠᱚᱫᱚ ᱟᱹᱣᱨᱤ ᱦᱟᱨᱟᱜᱼᱟ᱾ ᱛᱚ ᱚᱸᱰᱮ ᱢᱮᱱᱟᱜᱼᱟ, ᱪᱮᱫ ᱠᱚ ᱞᱟᱹᱭᱟ ᱠᱚ, ᱱᱚᱣᱟ ᱦᱚᱸ ᱵᱷᱮᱱᱰᱤ ᱠᱟᱱᱟ᱾ ᱱᱚᱜᱼᱚᱭ ᱵᱷᱮᱱᱰᱤ᱾ ᱛᱚ ᱚᱲᱟᱜ ᱠᱚᱨᱮ ᱦᱚᱸ ᱠᱤᱪᱷᱩ ᱥᱚᱵᱽᱡᱤ ᱨᱚᱦᱚᱭ ᱫᱚ ᱵᱷᱟᱜᱮᱭᱟ, ᱠᱟᱨᱚᱱ ᱵᱟᱡᱟᱨ ᱨᱮᱱᱟᱜ ᱫᱚ ᱯᱨᱚᱪᱩᱨ ᱥᱟᱨᱵᱷᱤᱥ ᱠᱚ ᱮᱢᱟᱜᱼᱟ᱾ ᱛᱚ ᱚᱲᱟᱜ ᱨᱮᱱᱟᱜ ᱡᱚᱢ ᱠᱚᱜᱮ ᱵᱷᱟᱜᱮᱭᱟ᱾ ᱛᱚ ᱞᱚᱠᱰᱟᱣᱩᱱ ᱨᱮ ᱱᱚᱣᱟ ᱠᱚᱜᱮ ᱠᱟᱹᱴᱤᱡ ᱨᱚᱦᱚᱭ ᱦᱩᱭ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱚᱱᱠᱟ ᱜᱮ᱾ ᱛᱚ ᱯᱚᱨᱮᱨ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱠᱟ ᱯᱮ ᱵᱩᱡᱷᱟᱹᱣ ᱠᱮᱫᱟ? ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱ ᱫᱚ, ᱛᱚ ᱯᱞᱤᱡᱽ ᱥᱟᱵᱥᱠᱨᱟᱭᱤᱵ ᱠᱟᱜ ᱯᱮ᱾ ᱛᱚ ᱟᱨ ᱯᱟᱥᱮ ᱛᱷᱟᱠᱟ ᱵᱮᱞ ᱟᱭᱠᱚᱱ ᱦᱚᱸ ᱫᱟᱵᱟᱣ ᱠᱟᱜ ᱯᱮ, ᱡᱚᱠᱷᱚᱱ ᱜᱮ ᱱᱟᱣᱟ ᱱᱟᱣᱟ ᱵᱷᱤᱰᱤᱭᱳ ᱞᱮ ᱟᱲᱟᱜᱟ, ᱯᱳᱭᱞᱳ ᱨᱮ ᱟᱯᱮ ᱴᱷᱮᱱ ᱱᱳᱴᱤᱯᱷᱤᱠᱮᱥᱚᱱ ᱵᱚᱞᱚᱱᱟ᱾ ᱢᱟ ᱛᱚᱵᱮ ᱛᱮᱦᱮᱧ ᱫᱚ ᱴᱟᱴᱟ, ᱤᱱᱠᱟᱹ ᱜᱮ᱾